ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱦᱚᱭᱛᱳ ᱥᱟᱵᱥᱠᱨᱟᱭᱤᱵ ᱛᱟᱵᱚᱱ ᱯᱮ᱾ ᱛᱮᱦᱮᱧ ᱫᱚ ᱢᱤᱫᱴᱮᱡ ᱫᱚᱥᱟᱨ ᱯᱟᱨᱴ ᱠᱟᱱᱟ᱾ ᱯᱟᱨᱴ ᱫᱚ ᱦᱩᱭᱩᱜ ᱠᱟᱱᱟ ᱫᱟᱠᱟ ᱩᱛᱩ ᱨᱮᱭᱟᱜ᱾ ᱛᱮᱦᱮᱧ ᱟᱞᱮ ᱫᱚ ᱟᱹᱰᱤ ᱦᱟᱦᱟᱲᱟ ᱞᱮ ᱠᱟᱹᱢᱤᱭᱮᱫᱟ᱾ ᱟᱞᱮ ᱫᱚ ᱵᱟᱝ, ᱱᱩᱭ ᱟᱞᱮ ᱨᱮᱱ ᱞᱟᱪᱷᱟ ᱥᱟᱠᱟᱢ ᱨᱮᱱ ᱥᱠᱨᱤᱯᱴ ᱨᱟᱭᱴᱟᱨ ᱛᱮᱦᱮᱧ ᱫᱟᱠᱟᱭ ᱫᱟᱭ᱾ ᱫᱟᱠᱟᱭᱮᱫᱟᱹᱧ ᱟᱨᱠᱤ᱾ ᱫᱟᱠᱟᱭ ᱫᱟᱭ᱾ ᱦᱳᱭ᱾ ᱰᱷᱮᱠᱱᱤ ᱢᱟᱱᱮ ᱚᱠᱟ ᱴᱷᱮᱡ? ᱱᱚᱣᱟ ᱰᱷᱮᱠᱱᱤ, ᱱᱚᱣᱟ ᱨᱮ ᱠᱟᱱᱟ? ᱫᱟᱠᱟᱭ ᱫᱟᱭ ᱱᱤᱛᱚᱜ, ᱫᱟᱠᱟ ᱥᱟᱹᱛ ᱠᱮᱫᱟᱭ, ᱟᱹᱲᱤᱡ ᱜᱩᱸᱰᱤ ᱤᱭᱟᱹᱭᱟᱭ, ᱤᱲᱤᱡᱟᱭ᱾ ᱟᱨ ᱱᱤᱛᱚᱜ ᱰᱷᱮᱠᱱᱤ ᱵᱟᱭ ᱧᱟᱢ ᱮᱫᱟ ᱥᱮᱸᱫᱽᱨᱟ ᱛᱮ᱾ ᱧᱟᱢ ᱠᱮᱫᱟ ᱳᱭ᱾ ᱧᱟᱢ ᱠᱮᱫᱟ ᱠᱤᱱ᱾ ᱟᱹᱰᱤ ᱢᱩᱥᱠᱤᱞ ᱠᱟᱹᱢᱤ ᱠᱟᱱᱟ ᱭᱟ ᱱᱚᱣᱟ ᱠᱟᱹᱢᱤ ᱫᱚ ᱵᱟᱞ᱾ ᱵᱩᱡᱷᱟᱹᱣ ᱵᱟᱹᱠᱤᱱ ᱵᱩᱡᱷᱟᱹᱣ ᱧᱟᱢ ᱮᱫᱟ ᱚᱠᱟᱨᱮ ᱟᱹᱲᱤᱡ ᱠᱤᱱ ᱟᱹᱲᱤᱡᱟ᱾ ᱟᱹᱰᱤ ᱪᱤᱱᱛᱟᱹ ᱨᱮᱠᱤᱱ ᱯᱟᱲᱟᱣ ᱟᱠᱟᱱᱟ᱾ ᱢᱟᱨᱥᱟᱞ ᱫᱚ ᱚᱠᱟᱨᱮᱢ ᱧᱟᱢᱟ ᱭᱟ? ᱠᱮᱢᱮᱨᱟ ᱨᱮᱭᱟᱜ ᱢᱟ ᱤᱭᱟᱹ ᱵᱟᱹᱧ ᱵᱚᱱᱫᱚ ᱟᱠᱟᱫ᱾ ᱦᱮᱸ, ᱚᱱᱠᱟ ᱜᱮᱢ ᱫᱟᱲᱮᱭᱟᱜ ᱠᱟᱱᱟ᱾ ᱛᱚ ᱯᱮ ᱧᱮᱞ ᱧᱟᱢᱮ ᱠᱟᱱᱟ, ᱱᱩᱭᱴᱟᱜ ᱟᱹᱰᱤ ᱢᱚᱡᱮ ᱤᱭᱟᱹᱭᱮᱫᱟ᱾ ᱟᱨ ᱱᱤᱝᱠᱟ ᱫᱚ ᱫᱟᱜ ᱟᱹᱛᱩ ᱦᱤᱡᱩᱜ ᱠᱟᱱᱟ᱾ ᱪᱤᱠᱟᱛᱮᱭ ᱫᱟᱹᱲ ᱫᱟᱭᱟ? ᱜᱚᱨᱚᱢ ᱜᱮᱭᱟ᱾ ᱱᱩᱭ ᱟᱹᱰᱤ ᱜᱚᱨᱚᱢ ᱜᱮ ᱜᱚᱨᱚᱢᱚᱜ ᱠᱟᱱᱟᱭ ᱱᱩᱭ᱾ ᱱᱤᱛᱚᱜ ᱤᱧ ᱵᱩᱡᱷᱟᱹᱣ ᱪᱤᱠᱟᱛᱮ ᱟᱵᱚ ᱚᱲᱟᱜ ᱠᱚᱨᱮ ᱠᱚ ᱫᱟᱠᱟ ᱟᱵᱚᱱ ᱠᱟᱱᱟ ᱱᱚᱣᱟ ᱜᱚᱨᱚᱢ ᱨᱮ᱾ ᱢᱟ ᱟᱹᱭᱠᱟᱹᱣ ᱢᱮ᱾ ᱟᱵᱚ ᱢᱟ ᱠᱷᱟᱹᱞᱤ ᱵᱚᱱ ᱡᱚᱢ ᱥᱮᱱ ᱠᱟᱛᱮ᱾ ᱩᱱᱠᱩ ᱛᱤᱱᱟᱹᱜ ᱠᱚᱥᱴᱚ ᱠᱚ ᱫᱟᱠᱟᱭᱮᱫᱟ ᱜᱚᱨᱚᱢ ᱨᱮ᱾ ᱤᱧ ᱵᱩᱡᱷᱟᱹᱣ ᱠᱮᱫᱟᱹᱧ ᱱᱟᱥᱮᱭᱟᱜ ᱨᱮᱜᱮ᱾ ᱱᱚᱣᱟ ᱢᱟᱱᱮ ᱜᱮᱥ ᱪᱩᱞᱦᱟᱹ ᱠᱟᱱ᱾ ᱚᱠᱚᱭᱟᱜ ᱜᱮᱥ ᱪᱩᱞᱦᱟᱹ ᱵᱟᱹᱱᱩᱜ? ᱧᱩᱨ ᱠᱮᱫᱟᱭ᱾ ᱦᱮᱸ, ᱧᱩᱨ ᱠᱮᱫᱟᱭ, ᱚᱱ ᱢᱮ, ᱚᱱ ᱢᱮ, ᱚᱱ ᱢᱮ᱾ ᱪᱤᱠᱟᱹᱭᱱᱟᱭ? ᱢᱚᱡᱽ ᱛᱮ ᱥᱟᱵᱮ ᱢᱮ᱾ ᱫᱟᱠᱟ ᱦᱮᱞᱳ ᱜᱟᱭᱥ, ᱟᱯᱮ ᱯᱮ ᱧᱮᱞ ᱧᱟᱢ ᱮᱫᱟ, ᱟᱞᱮ ᱫᱟᱠᱟ ᱥᱟᱵ ᱫᱚᱦᱚ ᱠᱟᱫᱟᱞᱮ, ᱫᱟᱠᱟ ᱫᱟᱹᱲ ᱨᱮᱱᱟᱜ ᱪᱮᱥᱴᱟᱭᱮᱫᱟ᱾ ᱟᱞᱮ ᱞᱮ ᱫᱟᱹᱲ ᱠᱮᱫᱟ᱾ ᱫᱟᱹᱲ ᱦᱚᱪᱚ ᱠᱮᱫᱮᱭᱟ᱾ ᱭᱟ᱾ ᱦᱮᱸ? ᱢᱚᱡᱽ ᱛᱮ ᱥᱟᱵ ᱫᱚᱦᱚ ᱠᱟᱜ ᱢᱮ, ᱟᱢ ᱫᱟᱹᱲ ᱦᱚᱪᱚᱭᱟ᱾ ᱚᱸᱰᱮ ᱰᱷᱚᱠᱟᱭ ᱢᱮᱭᱟ᱾ ᱚᱸᱰᱮ ᱫᱚ ᱵᱟᱝ, ᱮᱸᱰᱮ ᱵᱟᱝ᱾ ᱦᱳᱭ᱾ ᱥᱮ ᱚᱠᱟ ᱥᱮᱫ? ᱦᱳᱭ᱾ ᱮᱸᱰᱮ ᱰᱷᱚᱠᱟᱭ ᱢᱮ᱾ ᱞᱟᱦᱟ ᱧᱚᱜ ᱢᱮ ᱟᱨᱦᱚᱸ᱾ ᱦᱮᱸ, ᱦᱮᱸ᱾ ᱦᱳᱭ᱾ ᱦᱮᱸ᱾ ᱛᱟᱭᱱᱚᱢ ᱧᱚᱜ ᱢᱮ᱾ ᱦᱮᱸ, ᱦᱮᱸ᱾ ᱦᱳᱭ᱾ ᱯᱷᱟᱸᱠᱟᱭ ᱢᱮ ᱢᱚᱡᱽ ᱛᱮ᱾ ᱦᱳᱭ᱾ ᱦᱮᱱᱟ᱾ ᱠᱟᱡᱟᱠ ᱛᱮ, ᱦᱳᱭ᱾ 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 ᱢᱚᱡᱽ ᱢᱚᱡᱽ ᱛᱮ᱾ ᱱᱤᱛᱚᱜ ᱫᱷᱟᱹᱨᱛᱤ ᱚᱴᱟᱝ ᱪᱟᱞᱟᱜᱼᱟ, ᱮᱱᱦᱚᱸ ᱚᱱᱟ ᱵᱟᱝ ᱪᱤᱠᱟᱹᱜᱼᱟ᱾ ᱚᱱᱟ ᱫᱚ ᱛᱤ ᱫᱚ ᱟᱲᱟᱜ ᱢᱮ᱾ ᱦᱳᱭ᱾ ᱳ, ᱵᱟᱧᱪᱟᱣ ᱱᱩᱭᱟ᱾ ᱚᱨᱫᱷᱮᱠ ᱫᱟᱠᱟ ᱜᱮ ᱵᱟᱝ ᱪᱟᱵᱟ ᱠᱟᱱᱟ᱾ ᱚᱱᱟ ᱫᱚ ᱟᱢᱟᱜ ᱵᱷᱟᱜᱽ᱾ ᱵᱟᱝ ᱪᱤᱠᱟᱹᱜᱼᱟ᱾ ᱫᱟᱠᱟ ᱰᱷᱮᱨᱚᱜᱼᱟ, ᱡᱟᱱᱟᱢᱚᱜᱼᱟ ᱠᱚ ᱟᱡ ᱛᱮᱜᱮ᱾ ᱛᱚ ᱟᱢᱟᱜ ᱡᱟᱦᱟᱱ ᱚᱱᱩᱵᱷᱩᱛᱤ ᱠᱚ ᱞᱟᱹᱭ ᱢᱮ᱾ ᱪᱮᱫ ᱚᱱᱩᱵᱷᱩᱛᱤᱢ ᱞᱟᱹᱭᱟ? ᱧᱮᱞ ᱧᱮᱞ ᱪᱮᱫ ᱤᱧ ᱜᱟᱞᱢᱟᱨᱟᱣ ᱮᱫᱟ᱾ ᱱᱚᱰᱮ ᱚᱠᱚᱭ ᱟᱹᱰᱩ ᱠᱮᱫ ᱜᱮᱭᱟ? ᱚᱞᱚᱜ ᱠᱟᱱᱟᱭ᱾ ᱟᱨᱮ ᱟᱢ? ᱫᱟᱨᱮ ᱟᱹᱰᱩᱭ ᱫᱮᱭᱟ᱾ ᱚᱱᱟᱜᱮ ᱟᱨᱠᱤ ᱛᱮᱦᱮᱧ ᱚᱲᱟᱜ ᱨᱮ ᱦᱚᱲ ᱠᱚ ᱵᱟᱹᱱᱩᱜ ᱠᱚᱣᱟ ᱛᱷᱚᱨ, ᱟᱨ ᱱᱚᱣᱟ ᱫᱚ ᱱᱩᱭᱟᱜ ᱚᱲᱟᱜ ᱠᱟᱱᱟ᱾ ᱦᱮᱸ, ᱤᱧ ᱠᱟᱱ ᱜᱤᱭᱟᱹᱧ᱾ ᱟᱫᱚ ᱦᱟᱲᱟᱢ ᱨᱮ ᱫᱚ ᱵᱟᱝ᱾ ᱚᱲᱟᱜ ᱨᱮᱱ ᱦᱚᱲ ᱵᱟᱹᱱᱩᱜ ᱠᱚᱛᱮ ᱛᱮᱦᱮᱧ ᱫᱚ ᱵᱚᱞᱮ ᱟᱨᱠᱤ ᱞᱮ ᱫᱟᱠᱟ ᱩᱛᱩᱭᱮᱫᱟ᱾ ᱦᱮᱸ᱾ ᱱᱚᱰᱮ ᱜᱮᱞᱮ ᱡᱚᱢ ᱞᱟᱹᱜᱤᱫ᱾ ᱫᱟᱠᱟ ᱩᱛᱩ ᱞᱟᱹᱜᱤᱫ ᱞᱮ ᱪᱮᱥᱴᱟᱭᱮᱫᱟ, ᱪᱮᱫ ᱞᱮᱠᱟ ᱫᱟᱠᱟ ᱩᱛᱩ ᱦᱩᱭᱩᱜ ᱠᱟᱱᱟ᱾ ᱠᱤᱱᱛᱩ ᱫᱟᱠᱟ ᱫᱚᱞᱮ ᱵᱟᱰᱟᱭ ᱜᱮᱭᱟ, ᱠᱤᱱᱛᱩ ᱩᱛᱩ ᱵᱟᱞᱮ ᱵᱟᱰᱟᱭᱟ᱾ ᱫᱟᱹᱞ ᱫᱟᱞᱮ ᱱᱤᱛᱚᱜ ᱫᱟᱹᱞ ᱨᱮ ᱪᱮᱫ ᱠᱚ ᱡᱚᱢ ᱠᱚ ᱢᱮᱥᱟᱞᱟ, ᱥᱩᱱᱩᱢ ᱫᱚ ᱥᱮ ᱵᱟᱠᱚ ᱢᱮᱥᱟᱞᱟ, ᱡᱟᱭ ᱦᱳᱠ᱾ ᱟᱨ ᱥᱩᱱᱩᱢᱮ ᱫᱩᱞ ᱠᱟᱫᱟ᱾ ᱥᱩᱱᱩᱢ ᱫᱚ ᱵᱟᱹᱧ ᱫᱩᱞ, ᱫᱟᱜ ᱠᱟᱱᱟ, ᱫᱟᱜ᱾ ᱮᱱᱟᱱ ᱵᱟᱢ ᱫᱩᱞ ᱠᱟᱫᱟ ᱡᱚᱜᱽ ᱛᱮ? ᱚᱱᱟ ᱢᱟ ᱫᱟᱜ ᱠᱟᱱ ᱜᱮᱭᱟ᱾ ᱳ, ᱫᱟᱜ ᱠᱟᱱᱟ᱾ ᱫᱟᱜ ᱞᱮᱠᱟ ᱥᱩᱱᱩᱢ᱾ ᱛᱚ, ᱟᱹᱰᱤ ᱫᱩᱠ ᱨᱮᱱᱟᱜ ᱠᱟᱛᱷᱟ ᱠᱟᱱᱟ, ᱫᱟᱠᱟᱭ ᱦᱤᱨᱤᱡ ᱠᱮᱫᱟ ᱚᱨᱫᱷᱮᱠ ᱜᱮ᱾ ᱪᱮᱫ ᱮᱢ ᱢᱮᱱᱟ? ᱩᱱᱠᱩ ᱫᱟᱠᱟ ᱠᱚ ᱮᱢᱟᱹᱧᱟ ᱥᱮ ᱵᱟᱝ ᱤᱧ ᱜᱮ? ᱚᱱᱟᱛᱮᱧ ᱢᱮᱱᱫᱟ, ᱠᱩᱲᱤ ᱠᱚ ᱡᱟᱦᱟᱸᱭ ᱯᱮ ᱛᱟᱦᱮᱱ ᱠᱷᱟᱡ ᱫᱚ ᱵᱟᱯᱞᱟᱭᱤᱧ ᱯᱮ᱾ ᱫᱟᱠᱟ ᱩᱛᱩ᱾ ᱵᱟᱯᱞᱟᱭᱤᱧ ᱯᱮ᱾ ᱦᱮᱸ᱾ ᱠᱚᱲᱟ ᱵᱟᱝ ᱞᱟᱜᱟᱣ ᱯᱮᱭᱟ᱾ ᱦᱮᱸ᱾ ᱠᱟᱛᱷᱟ ᱫᱚ ᱦᱩᱭᱩᱜ ᱠᱟᱱᱟ ᱪᱮᱫ, ᱟᱥᱚᱞᱮ ᱱᱤᱝᱠᱟᱱᱟᱜ ᱫᱚ ᱫᱟᱠᱟ ᱫᱚ ᱵᱟᱹᱧ ᱟᱹᱬᱤᱡ ᱵᱟᱲᱟ ᱠᱟᱫᱟ᱾ ᱤᱧ ᱫᱚ ᱮᱢᱱᱤ ᱦᱟᱱᱟ ᱱᱟᱝᱠᱟ ᱪᱩᱞᱦᱟᱹ ᱨᱮᱱᱟᱜ ᱤᱧ ᱟᱹᱬᱤᱡ ᱵᱟᱲᱟ ᱠᱟᱫᱟ, ᱦᱟᱱᱟ ᱱᱟᱝᱠᱟ᱾ ᱚᱸᱰᱮ ᱟᱹᱰᱤ ᱚᱱᱛᱮ ᱦᱚᱸ ᱢᱚᱡᱽ ᱜᱮ ᱟᱹᱬᱤᱡ ᱜᱮᱭᱟ᱾ ᱟᱨ ᱢᱤᱫᱴᱮᱡ ᱠᱟᱛᱷᱟ ᱫᱚ ᱦᱩᱭᱩᱜ ᱠᱟᱱᱟ ᱡᱮ ᱚᱱᱟ ᱰᱷᱟᱠᱱᱤ, ᱰᱷᱟᱠᱱᱤ᱾ ᱚᱱᱠᱟᱱ ᱰᱷᱟᱠᱱᱤ ᱫᱚ ᱵᱟᱹᱧ ᱤᱭᱟᱹ ᱵᱟᱲᱟ ᱠᱟᱫᱟ᱾ ᱦᱮᱸ᱾ ᱥᱚᱢᱟᱱ ᱰᱷᱟᱠᱱᱤ᱾ ᱦᱮᱸ, ᱥᱚᱢᱟᱱ ᱰᱷᱟᱠᱱᱤ ᱫᱚ ᱪᱮᱫ? ᱚᱱᱟ ᱫᱚ ᱟᱹᱰᱤ ᱢᱚᱡᱽ ᱦᱩᱭᱩᱜᱼᱟ᱾ ᱱᱤᱭᱟᱹ ᱛᱮᱫᱚ ᱵᱟᱝ ᱦᱩᱭᱩᱜᱼᱟ᱾ ᱚᱱᱟ ᱫᱚ ᱤᱧ ᱵᱟᱲᱟᱭᱟ᱾ ᱵᱟᱢ ᱵᱟᱲᱟᱭᱟ, ᱟᱨ ᱪᱮᱫ ᱮᱢ ᱵᱟᱲᱟᱭᱟ ᱟᱢ ᱫᱚ? ᱦᱮᱸ᱾ ᱵᱟᱢ ᱵᱟᱲᱟᱭᱟ᱾ ᱫᱟᱹᱞ ᱥᱮᱫ ᱨᱟᱠᱟᱵ ᱠᱟᱱᱟ᱾ ᱦᱮᱸ, ᱦᱮᱸ, ᱫᱟᱹᱞ ᱵᱚᱱ ᱧᱮᱞ ᱦᱚᱴᱚ ᱠᱟᱜ ᱞᱟᱹᱜᱤᱫ ᱵᱚᱱ ᱥᱮ ᱫᱮᱞᱟ ᱜᱤᱫᱽᱨᱟᱹ ᱠᱚ ᱢᱮᱱᱟᱜ ᱠᱚᱣᱟ᱾ ᱟᱪᱪᱷᱟ, ᱨᱩᱢᱟᱞ ᱨᱮ᱾ ᱦᱮᱭ, ᱦᱮᱭ᱾ ᱪᱟᱦᱟᱵ, ᱪᱟᱦᱟᱵ ᱫᱚ ᱞᱟᱹᱭ ᱢᱮ᱾ ᱪᱟᱦᱟᱵ ᱠᱟᱱᱟ᱾ ᱪᱤᱠᱟᱹᱭᱮᱱᱟ ᱠᱚ ᱱᱤᱛᱚᱜ? ᱠᱩᱲᱤ ᱠᱚ ᱱᱤᱛᱚᱜ ᱞᱮ ᱪᱤᱠᱟᱹᱭᱟ ᱟᱫᱚ? ᱠᱚᱢᱮᱱᱴ ᱨᱮ ᱞᱟᱹᱭ ᱯᱮ᱾ ᱳ, ᱵᱩᱞᱩᱝ ᱵᱟᱹᱧ ᱞᱟᱜᱟᱣ ᱠᱟᱫᱟ᱾ ᱮᱭ, ᱚᱠᱚᱭᱴᱟᱜ ᱠᱩᱲᱤ ᱪᱚ ᱢᱮᱱ ᱠᱮᱫᱟ ᱵᱩᱞᱩᱝ ᱞᱟᱜᱟᱣ᱾ ᱩᱱᱤ ᱤᱭᱟᱹ ᱠᱟᱱᱟ, ᱩᱱᱤ ᱠᱚᱭᱚᱜ ᱠᱟᱱ, ᱚᱠᱚᱭᱴᱟᱜ ᱢᱮᱱ ᱫᱟ᱾ ᱮᱭ, ᱱᱚᱜᱼᱚᱭ ᱵᱩᱞᱩᱝ᱾ ᱱᱤᱛᱚᱜ ᱴᱷᱤᱠ ᱜᱮᱭᱟ᱾ ᱚᱱᱮ ᱵᱷᱤᱰᱤᱭᱳ ᱞᱮ ᱧᱮᱞ ᱠᱮᱫ ᱡᱮ ᱫᱟᱹᱞ ᱪᱮᱫ ᱠᱚ ᱩᱛᱩᱭᱟ, ᱚᱱᱟᱨᱮ ᱪᱮᱫ ᱞᱮᱠᱟ ᱤᱭᱟᱹ ᱠᱮᱫᱟ, ᱜᱩᱸᱰᱟᱹ ᱠᱮᱫᱟᱭ? ᱦᱳᱭ, ᱜᱩᱸᱰᱟᱹ ᱠᱟᱛᱮ ᱜᱷᱟᱱᱴᱟ᱾ ᱦᱳᱭ᱾ ᱭᱟ, ᱚᱠᱚᱭ ᱠᱟᱱᱟᱭ ᱭᱟ? ᱩᱱᱤ ᱵᱩᱰᱷᱤ, ᱵᱩᱰᱷᱤ᱾ ᱟᱞᱮ ᱫᱚ ᱤᱭᱩᱴᱩᱵᱽ ᱨᱮᱞᱮ ᱧᱮᱞ ᱠᱮᱫᱟ ᱪᱮᱫ ᱞᱮᱠᱟ ᱫᱟᱹᱞ ᱠᱚ ᱩᱛᱩᱭᱟ, ᱚᱸᱰᱮ ᱠᱚ ᱢᱮᱱ ᱠᱮᱫᱟ ᱡᱮ ᱚᱱᱠᱟ ᱠᱚ ᱜᱷᱟᱱᱴᱟ, ᱚᱱᱠᱟ ᱜᱷᱟᱱᱴᱟᱭ ᱞᱟᱜᱟᱜᱼᱟ ᱵᱚᱞᱮ᱾ ᱠᱤ ᱨᱮ, ᱮᱛᱚ ᱜᱩᱞᱟ ᱪᱟᱞᱟᱜ ᱜᱮᱭᱟ᱾ ᱚᱞᱯᱚ ᱫᱤᱞᱟᱢ ᱫᱟᱹᱞ, ᱟᱨ ᱮᱛᱚ ᱜᱩᱞᱟ ᱦᱩᱭ ᱞᱮᱠᱷᱟᱱ᱾ ᱪᱤᱠᱟᱹᱛᱮ ᱱᱚᱝᱠᱟ ᱛᱮᱫᱚ? ᱛᱤᱦᱤᱧ ᱫᱚ ᱯᱤᱠᱱᱤᱠ ᱦᱩᱭᱩᱜᱼᱟ ᱭᱟ᱾ ᱛᱷᱚᱲᱤ ᱠᱚ ᱵᱟᱰᱟᱭᱟ᱾ ᱛᱚ ᱱᱤᱛᱚᱜ ᱥᱟᱥᱟᱝ ᱠᱚ ᱮᱢᱟ᱾ ᱚᱱᱟ ᱢᱟ ᱰᱩᱵᱟᱹᱜ ᱠᱟᱱ᱾ ᱥᱩᱱᱩᱢ ᱥᱟᱥᱟᱝ᱾ ᱚᱱᱟ ᱫᱚ ᱵᱟᱝ ᱜᱮᱭᱟ, ᱚᱱᱟ ᱫᱚ ᱵᱩᱞᱩᱝ᱾ ᱵᱩᱞᱩᱝ ᱜᱮᱪᱚ᱾ ᱥᱟᱥᱟᱝ᱾ ᱦᱮᱸ, ᱚᱱᱟ ᱫᱚ ᱵᱩᱞᱩᱝ ᱠᱟᱱᱟ᱾ ᱵᱩᱞᱩᱝ ᱵᱚᱱ ᱮᱢᱚᱭᱟ᱾ ᱤᱱᱟᱹᱜ ᱜᱟᱱ ᱜᱮᱭᱟ᱾ ᱱᱮᱛᱟᱨ ᱫᱚ ᱟᱭᱢᱟ, ᱟᱹᱰᱤ ᱟᱭᱢᱟ ᱨᱟᱫᱷᱩᱱᱤ ᱢᱮᱱᱟᱜ ᱞᱮᱭᱟ᱾ ᱱᱩᱭ ᱠᱟᱱᱟᱭ ᱢᱮᱱ ᱨᱟᱫᱷᱩᱱᱤ᱾ ᱟᱨ ᱱᱩᱭ ᱫᱚ ᱟᱨᱦᱚᱸ ᱞᱟᱹᱴᱩ ᱨᱟᱫᱷᱩᱱᱤ᱾ ᱦᱮᱸ, ᱦᱮᱸ, ᱱᱚᱝᱠᱟ ᱜᱮ᱾ ᱦᱮᱸ, ᱦᱮᱸ᱾ ᱟᱫᱚ ᱭᱟ, ᱤᱱᱟᱹᱜ ᱜᱟᱱ ᱫᱟᱜ ᱨᱮ ᱤᱱᱟᱹᱜ ᱜᱟᱱ ᱵᱩᱞᱩᱝ ᱫᱚ ᱦᱩᱭᱩᱜᱼᱟ? ᱵᱟᱝ ᱦᱩᱭᱩᱜᱼᱟ, ᱟᱫᱚ ᱭᱟ᱾ ᱟᱪᱪᱷᱟ, ᱴᱷᱤᱠ ᱜᱮᱭᱟ, ᱫᱟᱹᱞ ᱠᱟᱱᱟ ᱛᱚ, ᱥᱚᱢᱚᱥᱥᱟ ᱵᱟᱹᱱᱩᱜᱼᱟ, ᱯᱚᱨᱮ ᱟᱨᱦᱚᱸ ᱵᱩᱞᱩᱝ ᱞᱟᱜᱟᱣᱟ᱾ ᱦᱳᱭ᱾ ᱴᱷᱤᱠ ᱜᱮᱭᱟ᱾ ᱦᱮᱸ, ᱦᱩᱭᱱᱟ, ᱯᱟᱥ ᱠᱮᱫᱟ ᱵᱚᱱ ᱯᱟᱥᱮᱡ᱾ ᱟᱨᱦᱚᱸ ᱥᱟᱥᱟᱝ᱾ ᱟᱫᱚ ᱚᱱᱠᱟ ᱠᱷᱟᱡ ᱫᱚ ᱠᱷᱟᱹᱞᱤ ᱫᱟᱹᱞ ᱜᱮ ᱠᱷᱟᱹᱞᱤ ᱛᱤᱠᱤ ᱠᱟᱛᱮ, ᱯᱚᱨᱮ ᱵᱩᱞᱩᱝ ᱛᱮ ᱟᱨ ᱡᱩᱫᱟᱹ ᱛᱮ ᱱᱤᱡᱮᱨ ᱢᱚᱛᱚᱢ ᱡᱚᱢ ᱞᱮᱠᱷᱟᱡ ᱜᱮ ᱢᱟ ᱦᱩᱭᱩᱜ ᱠᱟᱱ᱾ ᱚᱱᱟ ᱦᱚᱸ ᱥᱟᱥᱟᱝ, ᱦᱮᱸ? ᱦᱳᱭ᱾ ᱛᱤᱱᱟᱹᱜ ᱪᱟᱢᱚᱪ ᱮᱢ ᱮᱢ ᱞᱮᱫᱟ? ᱚᱱᱠᱟ ᱜᱮ 1 ᱪᱟᱢᱚᱪ, ᱦᱟᱯ ᱪᱟᱢᱚᱪ ᱚᱱᱠᱟ᱾ 1 ᱠᱟᱹᱲᱪᱩ ᱜᱟᱱ᱾ ᱟᱫᱚ ᱩᱱᱤ ᱵᱟᱝ ᱛᱤᱱᱟᱹᱜ ᱦᱚᱲ ᱞᱟᱹᱜᱤᱫ ᱩᱛᱩᱭᱮᱫ ᱠᱟᱱ ᱛᱟᱦᱮᱸᱫ? ᱟᱹᱰᱤ ᱞᱟᱹᱴᱩ ᱪᱟᱢᱚᱪ᱾ ᱜᱟᱭᱤᱥ, ᱪᱟᱢᱚᱪ ᱯᱮ ᱧᱮᱞ ᱧᱟᱢ ᱮᱫᱟ ᱱᱚᱜᱼᱚᱭ᱾ ᱦᱮᱸ, ᱧᱮᱞ ᱯᱮ ᱠᱟᱹᱴᱩᱵ᱾ ᱟᱹᱰᱤ ᱞᱟᱹᱴᱩ ᱪᱟᱢᱚᱪ᱾ ᱟᱫᱚ ᱱᱚᱣᱟ ᱫᱚ 1 ᱠᱟᱹᱲᱪᱩ ᱪᱟᱢᱚᱪ᱾ ᱦᱳᱭ᱾ 1 ᱠᱟᱹᱲᱪᱩ ᱪᱟᱢᱚᱪ᱾ ᱦᱳᱭ, ᱦᱳᱭ᱾ ᱫᱟᱹᱞ ᱨᱮ ᱠᱤᱱᱛᱩ ᱟᱭᱢᱟ ᱞᱟᱜᱟᱣ ᱞᱮᱠᱷᱟᱱ ᱵᱟᱝ ᱥᱤᱵᱤᱞᱟ᱾ ᱦᱳᱭ, ᱚᱱᱠᱟ ᱠᱚ ᱢᱮᱱ ᱠᱟᱫᱟ ᱤᱭᱩᱴᱩᱵᱽ ᱨᱮ᱾ ᱟᱫᱚ ᱵᱟᱞᱮ ᱵᱟᱲᱟᱭᱟ ᱮᱱᱛᱮ᱾ 1 ᱛᱷᱮᱠᱮ 2 ᱪᱟᱢᱚᱪ᱾ ᱦᱩᱭ ᱱᱟᱭ ᱚᱱᱠᱟ ᱜᱮ᱾ ᱦᱮᱸ? ᱱᱚᱝᱠᱟᱭ ᱢᱮ, ᱱᱚᱝᱠᱟ, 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 ᱱᱚᱝᱠᱟ᱾ ᱪᱮᱫ ᱟᱨᱦᱚᱸ? ᱵᱟᱝ ᱭᱟ, ᱚᱱᱟᱜᱮ ᱦᱟᱞᱠᱟ ᱚᱱᱠᱟ ᱟᱨᱠᱤ ᱡᱚᱛᱚ ᱥᱮᱫ ᱜᱮ᱾ ᱢᱚᱡᱽ ᱛᱮ ᱵᱟᱵᱮᱱ ᱞᱟᱹᱭ ᱜᱮᱭᱟ᱾ ᱦᱮᱸ, ᱦᱮᱸ, ᱦᱮᱸ᱾ ᱫᱟᱲᱮᱭᱟᱜ ᱠᱟᱱ ᱜᱮᱭᱟ᱾ ᱱᱚᱣᱟ ᱜᱤᱫᱽᱨᱟᱹ ᱠᱚ ᱧᱮᱞ ᱯᱮ᱾ ᱦᱮᱸ, ᱟᱞᱮ ᱞᱮ ᱛᱮᱦᱮᱧ ᱫᱚᱞᱮ ᱵᱟᱲᱟᱭ ᱜᱮᱭᱟ ᱯᱮ ᱪᱮᱫ ᱞᱮ ᱪᱤᱠᱟᱹᱭᱮᱫᱟ᱾ ᱟᱞᱮᱭᱟᱜ ᱠᱟᱹᱢᱤ ᱜᱮ ᱚᱱᱠᱟ ᱜᱮᱭᱟ᱾ ᱪᱮᱫ ᱞᱮ ᱪᱤᱠᱟᱹᱭᱟ ᱟᱞᱮ ᱦᱚᱸ ᱵᱟᱞᱮ ᱵᱟᱰᱟᱭᱟ᱾ ᱫᱟᱹᱞ ᱞᱮ ᱤᱥᱤᱱ ᱫᱟ, ᱤᱥᱤᱱ ᱨᱮᱱᱟᱜ ᱞᱮ ᱪᱮᱥᱴᱟᱭᱮᱫᱟ᱾ ᱟᱫᱚ ᱤᱥᱤᱱᱚᱜ ᱠᱟᱱᱟ ᱥᱮ ᱵᱟᱝ ᱤᱥᱤᱱᱚᱜ ᱠᱟᱱᱟ, ᱟᱫᱚ ᱚᱱᱟ ᱤᱥᱤᱱ ᱯᱚᱨ ᱜᱮ ᱧᱮᱞ ᱦᱩᱭᱩᱜᱼᱟ᱾ ᱱᱤᱛᱚᱜ ᱧᱮᱞᱚᱜ ᱠᱟᱱᱟ ᱫᱟᱹᱞ ᱫᱟᱹᱞ᱾ ᱦᱮᱸ, ᱫᱟᱹᱞ ᱫᱟᱹᱞ᱾ ᱪᱮᱫ? ᱯᱟᱹᱣᱨᱟᱹ ᱞᱮᱠᱟ ᱥᱚ ᱠᱟᱱᱟ ᱥᱮ ᱵᱟᱝ? ᱨᱚᱣᱟᱜ ᱠᱟᱱ ᱜᱮᱭᱟ᱾ ᱮᱭ, ᱥᱮᱱᱴ ᱦᱤᱡᱩᱜ ᱠᱟᱱᱟ᱾ ᱮᱭ, ᱛᱟᱦᱚᱞᱮ ᱫᱚ ᱴᱷᱤᱠ ᱜᱮᱭᱟ᱾ ᱱᱟᱥᱮᱱᱟᱜ ᱯᱟᱹᱣᱨᱟᱹ ᱵᱚᱱ ᱫᱩᱞ ᱠᱟᱜ ᱜᱚᱜᱚᱱ ᱜᱮ᱾ ᱞᱮᱠᱟ ᱥᱮ? ᱵᱟᱝ ᱜᱮᱭᱟ᱾ ᱦᱮᱭ ᱭᱟ᱾ ᱠᱚᱲᱟ, ᱤᱧ ᱦᱚᱸ ᱵᱟᱹᱧ ᱫᱤᱥᱟᱹᱭᱮᱫᱟ ᱤᱧ ᱫᱚ᱾ ᱵᱷᱤᱰᱤᱭᱳ ᱨᱮ ᱯᱨᱚᱢᱟᱱ ᱢᱮᱱᱟᱜ ᱜᱮᱭᱟ᱾ ᱞᱚᱵᱚᱱ ᱞᱟᱜᱟᱣ ᱞᱟᱝ, ᱯᱮᱸᱭᱟᱡᱽ ᱞᱟᱜᱟᱣ ᱞᱟᱝ, ᱨᱚᱥᱩᱱ ᱞᱟᱜᱟᱣ ᱞᱟᱝ, ᱵᱩᱞᱩᱝ ᱞᱟᱜᱟᱣ ᱞᱟᱝ᱾ ᱢᱟᱹᱨᱤᱪ ᱠᱚ᱾ ᱦᱮᱸ, ᱤᱥᱤᱱ ᱮᱱᱟ, ᱥᱮᱸᱜᱮᱞ ᱢᱮᱱᱟᱜ ᱜᱮᱭᱟ? ᱥᱮᱸᱜᱮᱞ ᱢᱟ ᱡᱩᱞᱩᱜ ᱠᱟᱱ᱾ ᱦᱮᱸ, ᱥᱮᱸᱜᱮᱞ ᱢᱟ ᱢᱮᱱᱟᱜ ᱜᱮ᱾ ᱵᱟᱝ ᱦᱩᱭᱱᱟ? ᱪᱮᱫ ᱦᱩᱭᱱᱟ? ᱦᱮᱸ᱾ ᱠᱚ ᱵᱟᱰᱟᱭᱟ ᱮᱱᱛᱮ᱾ ᱱᱮ ᱦᱚᱲ ᱫᱚ ᱵᱟᱰᱟᱭᱟ᱾ ᱥᱟᱥᱟᱝ ᱦᱚᱸ ᱤᱥᱤᱱ ᱞᱟᱜᱟᱜᱼᱟ᱾ ᱟᱨᱮ, ᱱᱮ ᱦᱚᱲᱟᱜ ᱩᱛᱩ ᱫᱚ ᱪᱮᱫ? ᱪᱮᱫ ᱟᱨᱚ 5 ᱢᱤᱱᱤᱴ ᱜᱟᱱ ᱫᱚᱦᱚᱭ ᱞᱟᱜᱟᱜᱼᱟ ᱮᱱᱠᱟ ᱛᱮᱜᱮ? ᱟᱨᱦᱚᱸ ᱫᱟᱜ ᱫᱩᱞᱟᱜ ᱢᱮ᱾ ᱥᱮ ᱟᱨ ᱪᱮᱫ ᱪᱮᱠᱟᱜ ᱞᱟᱜᱟᱜᱼᱟ? ᱫᱟᱠᱟ ᱞᱟᱦᱟᱧ ᱟᱹᱜᱩ ᱠᱟᱜ ᱜᱮ᱾ ᱦᱮᱸ, ᱟᱹᱰᱤ ᱡᱷᱟᱢᱮᱞᱟ, ᱟᱹᱰᱤ ᱠᱷᱮᱪᱟ ᱦᱚᱲᱢᱚ᱾ ᱛᱚ, ᱱᱩᱭ ᱫᱚᱭ ᱪᱟᱞᱟᱜ ᱠᱟᱱᱟ ᱫᱟᱠᱟ ᱟᱹᱜᱩ᱾ ᱫᱟᱠᱟ ᱟᱹᱜᱩ᱾ ᱦᱟᱱᱛᱮ ᱨᱮ ᱵᱟᱹᱜᱤ ᱦᱚᱴᱚ ᱠᱟᱜ ᱮᱱᱟᱱ᱾ ᱦᱮᱸ᱾ ᱠᱟᱹᱢᱤ ᱦᱚᱸ ᱵᱟᱠᱚ ᱠᱟᱹᱢᱤ ᱜᱚᱲᱚ ᱟᱢᱟ᱾ ᱦᱳᱭ, ᱱᱩᱭ ᱠᱷᱟᱹᱞᱤ ᱢᱳᱵᱟᱭᱤᱞ᱾ ᱠᱷᱟᱹᱞᱤ ᱢᱳᱵᱟᱭᱤᱞ᱾ ᱦᱳᱭ, ᱪᱮᱫ ᱦᱚᱸ ᱵᱟᱝ, ᱠᱷᱟᱹᱞᱤ ᱪᱮᱫ ᱡᱟᱦᱟᱸ ᱛᱤᱥ ᱡᱩᱫᱤ ᱵᱟᱹᱦᱩᱢ ᱟᱹᱜᱩ ᱞᱮᱠᱷᱟᱡ, ᱵᱟᱹᱦᱩ ᱨᱩᱣᱟᱹ ᱞᱮᱱᱠᱷᱟᱡ ᱪᱮᱠᱟᱛᱮ ᱠᱚ ᱫᱟᱠᱟ ᱩᱛᱩ ᱮᱢᱟᱭᱟ ᱟᱢ ᱫᱚ? ᱵᱟᱹᱦᱩ ᱜᱤᱧ ᱠᱩᱞ ᱠᱟᱜᱼᱟ᱾ ᱛᱮᱦᱮᱧ ᱡᱩᱫᱤᱧ ᱵᱟᱹᱦᱩᱭ ᱛᱟᱦᱮᱱ ᱠᱷᱟᱡ᱾ ᱢᱮᱱᱟᱜᱼᱟ ᱥᱮ ᱵᱟᱹᱱᱩᱜᱼᱟ? ᱟᱹᱰᱤ ᱨᱟᱣᱟᱞ ᱤᱧ ᱟᱹᱭᱠᱟᱹᱣᱮᱫ ᱠᱟᱱ᱾ ᱠᱚᱲᱟᱭ᱾ ᱤᱭᱟ᱾ ᱟᱹᱰᱤ ᱢᱩᱥᱠᱤᱞ᱾ ᱤᱫᱤ ᱠᱮᱫᱟᱭ᱾ ᱪᱮᱫ ᱞᱮᱠᱟ ᱤᱥᱤᱱ ᱠᱟᱱᱟ? ᱫᱟᱜ ᱫᱚ ᱵᱷᱤᱛᱤᱨ ᱨᱮ ᱢᱮᱱᱟᱭ ᱜᱮᱭᱟ᱾ ᱪᱷᱩ ᱢᱮᱱᱛᱮ ᱪᱷᱩ᱾ ᱳ, ᱥᱚᱞᱤᱰ᱾ ᱟᱭᱢᱟ ᱜᱮ ᱢᱮᱱᱟᱜ ᱜᱮᱭᱟ᱾ ᱪᱮᱫ ᱞᱮᱠᱟᱢ ᱜᱤᱰᱤ ᱠᱮᱫᱮᱭᱟ ᱛᱟᱦᱞᱮ? ᱦᱮᱸ, ᱦᱩᱭ ᱠᱟᱱ ᱜᱮᱭᱟ ᱛᱟᱦᱞᱮ᱾ ᱴᱤᱵᱷᱤ ᱯᱟᱥᱮᱡ᱾ ᱟᱪᱪᱷᱟ, ᱯᱟᱥᱮᱡ ᱠᱟᱫᱟ ᱵᱚᱱ᱾ ᱟᱨᱦᱚᱸ ᱪᱩᱴᱤᱭᱟᱹ ᱠᱚ ᱵᱚᱞᱚᱜᱼᱟ ᱦᱟᱸᱜ᱾ ᱵᱟᱭᱟ, ᱵᱟᱠᱚ ᱵᱚᱞᱚᱜᱼᱟ᱾ ᱛᱚ ᱟᱨᱦᱚᱸ ᱱᱤᱛᱚᱜ ᱱᱚᱣᱟ ᱫᱟᱹᱞ ᱥᱟᱶ ᱵᱤᱞᱤ ᱞᱮ ᱵᱷᱟᱡᱟᱭ ᱞᱟᱹᱜᱤᱫ, ᱵᱚᱞᱮ ᱵᱟᱨᱭᱟ ᱵᱤᱞᱤ ᱢᱮᱱᱟᱜᱼᱟ᱾ ᱞᱟᱹᱴᱩ ᱞᱟᱹᱴᱩ ᱵᱤᱞᱤ ᱵᱷᱟᱡᱟ ᱢᱟ ᱫᱟᱲᱮᱭᱟᱜ ᱜᱮ ᱡᱟᱭ ᱵᱟᱹᱵᱩ᱾ ᱵᱤᱞᱤ ᱪᱮᱫ ᱠᱟᱛᱮ ᱵᱚᱱ ᱵᱷᱟᱡᱟᱭᱟ? ᱱᱤᱛᱚᱜ ᱵᱤᱞᱤ ᱵᱷᱟᱡᱟ ᱨᱮᱱᱟᱜ ᱪᱮᱫ ᱵᱟᱝ ᱵᱷᱟᱡᱟᱭᱟ? ᱞᱩᱭᱦᱟᱹ ᱨᱮᱭᱟᱜ᱾ ᱞᱩᱭᱦᱟᱹ ᱨᱮᱱᱟᱜ ᱩᱛᱩ ᱢᱮᱱᱟᱜᱼᱟ᱾ ᱚ, ᱞᱩᱭᱦᱟᱹ᱾ ᱛᱚ ᱫᱟᱠᱟ ᱩᱛᱩ ᱵᱚᱱ ᱡᱚᱢ ᱠᱟᱜ ᱨᱮᱜᱮ ᱞᱩᱭᱦᱟᱹ ᱯᱷᱟᱸᱠᱟᱜᱼᱟ᱾ ᱚᱸᱰᱮ ᱢᱟ ᱟᱨᱦᱚᱸ ᱰᱮᱠᱪᱤ ᱴᱩᱠᱪᱤ ᱠᱚ ᱢᱮᱱᱟᱜ ᱛᱟᱦᱮᱸ ᱠᱟᱱᱟ᱾ ᱠᱟᱹᱴᱤᱡ ᱰᱮᱠᱪᱤ ᱨᱮᱫᱚ ᱵᱟᱹᱧ ᱵᱷᱟᱡᱟᱭᱟ᱾ ᱴᱩᱠᱩᱡ ᱠᱚ ᱟᱹᱜᱩᱭ ᱢᱮ᱾ ᱞᱟᱹᱴᱩ ᱞᱟᱹᱴᱩ᱾ ᱱᱩᱠᱤᱱᱟᱜ ᱠᱟᱛᱷᱟ ᱟᱸᱡᱚᱢ ᱛᱮ ᱤᱧ ᱠᱤᱱᱛᱩᱧ ᱵᱟᱰᱟᱭ ᱜᱮᱭᱟ ᱩᱛᱩ᱾ ᱦᱮᱸ, ᱵᱟᱰᱟᱭ ᱜᱮᱭᱟᱢ᱾ ᱫᱟᱹᱞ ᱩᱛᱩ ᱦᱳᱠ, ᱡᱮᱴᱟ ᱱᱚᱜᱼᱚᱭ ᱱᱤᱭᱟᱹ ᱛᱮ᱾ ᱦᱳᱭ, ᱦᱳᱭ, ᱚᱱᱟ ᱜᱮᱪᱚ᱾ ᱦᱳᱭ, ᱦᱮᱸ, ᱡᱮ ᱩᱛᱩ ᱦᱳᱠ ᱤᱧ ᱵᱟᱰᱟᱭ ᱜᱮᱭᱟ᱾ ᱦᱮᱸ᱾ ᱠᱤᱱᱛᱩ ᱤᱧ ᱢᱚᱡᱽ ᱜᱤᱧ ᱩᱛᱩᱭᱟ, ᱱᱩᱭᱮ ᱞᱟᱹᱭᱫᱟ ᱢᱤᱫᱴᱮᱡ ᱠᱟᱛᱷᱟ, ᱱᱩᱭ ᱠᱮᱢᱮᱨᱟᱢᱮᱱᱮ ᱞᱟᱹᱭᱫᱟ ᱢᱤᱫᱴᱮᱡ ᱠᱟᱛᱷᱟ᱾ ᱪᱮᱫ ᱭᱟ, ᱤᱧ ᱫᱚ ᱵᱟᱹᱧ ᱵᱟᱰᱟᱭᱟ᱾ ᱛᱤᱱᱟᱹᱜ ᱫᱟᱠᱟ ᱩᱛᱩ ᱠᱟᱛᱮᱧ ᱡᱚᱢ ᱠᱟᱫᱟ ᱥᱮᱫᱟᱭ ᱨᱮ᱾ ᱟᱨ ᱤᱧ ᱫᱚ ᱪᱮᱫ ᱵᱟᱹᱧ ᱵᱟᱰᱟᱭᱟ? ᱤᱧ ᱫᱚ ᱵᱟᱹᱧ ᱵᱟᱰᱟᱭᱟ᱾ ᱢᱤᱫ ᱦᱚᱲ ᱢᱮᱱᱫᱟ ᱵᱩᱞᱩᱝ ᱞᱟᱜᱟᱣ, ᱢᱤᱫ ᱦᱚᱲ ᱢᱮᱱᱫᱟ ᱟᱞᱚᱢ ᱞᱟᱜᱟᱣᱟ᱾ ᱪᱮᱫ ᱵᱚᱱ ᱪᱤᱠᱟᱹᱭᱟ ᱱᱤᱭᱟᱹ ᱨᱮᱫᱚ? ᱥᱟᱯᱷᱟ ᱟᱹᱜᱩᱭ ᱢᱮᱭᱟ᱾ ᱦᱳᱭ, ᱱᱚᱝᱠᱟ ᱫᱟᱜ ᱮᱢ ᱤᱭᱟᱹ ᱥᱮ᱾ ᱦᱳᱭ᱾ ᱫᱩ, ᱪᱮᱫ ᱞᱮᱠᱟ ᱧᱮᱞᱚᱜ ᱠᱟᱱᱟ ᱡᱮ? ᱪᱮᱫ ᱠᱟᱱᱟ? ᱦᱮᱸᱫᱮ ᱠᱟᱹᱭᱞᱟᱹ ᱪᱟᱸᱫᱚ᱾ ᱟᱢ ᱞᱮᱠᱟ ᱫᱚ ᱵᱟᱝ? ᱦᱮᱸ᱾ ᱢᱮᱞᱟ ᱛᱮ ᱦᱟᱨᱤᱭᱮ ᱡᱟᱣᱟ ᱫᱩᱭ ᱵᱷᱟᱭ᱾ ᱫᱚᱨᱥᱚᱠ, ᱧᱮᱞ ᱧᱟᱢ ᱫᱟᱯᱮ, ᱫᱟᱹᱞ ᱫᱚ ᱠᱚ ᱤᱭᱟᱹ ᱟᱹᱰᱤ ᱢᱚᱡᱽ ᱫᱟᱹᱞ ᱧᱮᱞ ᱧᱟᱢᱚᱜ ᱠᱟᱱᱟ, ᱠᱤᱱᱛᱩ ᱠᱮᱢᱮᱨᱟ ᱨᱮᱫᱚ ᱵᱟᱝ ᱧᱮᱞ ᱧᱟᱢᱚᱜ ᱠᱟᱱᱟ᱾ ᱡᱟᱭᱦᱳᱠ, ᱟᱨ ᱱᱩᱭ ᱠᱟᱱ ᱛᱟᱞᱮ ᱟᱞᱮ ᱨᱮᱱ ᱨᱟᱱᱰᱷᱚᱱᱮ᱾ ᱡᱟᱭᱦᱳᱠ, ᱫᱟᱠᱟ ᱠᱤᱫᱟᱹᱧ, ᱵᱟᱹᱧ ᱩᱛᱩ ᱠᱮᱫᱟ, ᱥᱤᱵᱤᱞᱟ ᱥᱮ ᱵᱟᱝ ᱥᱤᱵᱤᱞᱟ ᱵᱟᱹᱧ ᱵᱟᱰᱟᱭᱟ᱾ ᱚᱱᱟ ᱫᱚ ᱡᱚᱢ ᱡᱚᱠᱷᱚᱡ ᱜᱮ ᱦᱟᱸᱜ ᱤᱧ ᱞᱟᱹᱭ ᱟᱯᱮᱭᱟ, ᱵᱩᱡᱷᱟᱹᱣ? ᱢᱟ ᱛᱚᱵᱮ ᱧᱮᱞ ᱟᱯᱮ, ᱧᱮᱞ ᱠᱮᱫ, ᱱᱤᱛᱚᱜ ᱫᱚ ᱫᱟᱠᱟ ᱡᱚᱢ ᱡᱚᱠᱷᱚᱡ ᱦᱟᱸᱜ ᱫᱮᱠᱷᱟ ᱦᱩᱭᱩᱜᱼᱟ᱾ ᱦᱮᱸ᱾ ᱴᱷᱤᱠ ᱜᱮᱭᱟ᱾ ᱠᱮᱢᱮᱨᱟᱧ ᱵᱚᱱᱫᱚᱭᱮᱫᱟ ᱟᱯᱟᱛᱚᱛᱚ᱾ ᱟᱨ ᱱᱩᱭ ᱫᱚ ᱥᱤᱱᱮᱢᱟᱭ ᱧᱮᱞ ᱮᱫᱟ, ᱡᱤᱛᱟᱜ ᱥᱤᱱᱮᱢᱟ᱾ ᱳ ᱵᱚᱱᱫᱷᱩ ᱛᱩᱢᱤ ᱥᱩᱱᱛᱮ ᱠᱤ ᱯᱟᱣ ᱮ ᱜᱟᱱ ᱟᱢᱟᱨ᱾ ᱜᱷᱟᱱᱴᱟ ᱞᱟᱜᱟᱜ ᱜᱮ᱾ ᱱᱩᱭ ᱯᱮ ᱧᱮᱞ ᱧᱟᱢ ᱠᱟᱱᱟ ᱱᱤᱛᱚᱜ ᱟᱹᱰᱤ ᱢᱚᱡᱽ ᱢᱟᱹᱨᱤᱪ ᱠᱚᱭ ᱜᱮᱫ ᱮᱫᱟ᱾ ᱪᱮᱫ ᱨᱮᱭᱟᱜ ᱚᱱᱟ ᱵᱤᱞᱤ? ᱵᱤᱞᱤ᱾ ᱵᱤᱞᱤᱢ ᱯᱚᱥᱟᱜ ᱠᱮᱫ ᱛᱟᱢᱟ? ᱵᱤᱞᱤ ᱯᱚᱥᱟᱜ ᱠᱮᱫᱟ᱾ ᱵᱟᱲᱟᱭᱟ᱾ ᱥᱤᱢᱟᱜ ᱵᱤᱞᱤ᱾ ᱱᱩᱭ ᱫᱚ ᱚᱠᱚᱭᱴᱟᱜ ᱥᱤᱢᱟᱜ ᱵᱤᱞᱤ ᱯᱚᱥᱟᱜ ᱠᱮᱫ ᱛᱟᱭᱟ᱾ ᱟᱨ ᱱᱤᱛᱚᱜ ᱫᱤᱥᱟᱹᱭ ᱢᱮ ᱚᱱᱟ ᱫᱤᱱ ᱠᱚ᱾ ᱟᱭᱟᱜ ᱢᱟᱹᱨᱤᱪ ᱮ ᱜᱮᱫ ᱠᱩᱴᱨᱟᱹᱭᱮᱫᱟ᱾ ᱚᱱᱟ ᱢᱟᱨᱟᱝ ᱵᱤᱞᱤ ᱚᱠᱚᱭ ᱵᱤᱞᱤ ᱯᱚᱥᱟᱜ ᱠᱮᱫ ᱛᱟᱭᱟ᱾ ᱱᱚᱣᱟ ᱫᱚ ᱪᱮᱫ ᱠᱟᱱᱟ ᱭᱟ? ᱱᱚᱣᱟ ᱫᱚ ᱪᱮᱫ ᱢᱚᱥᱞᱟ ᱠᱚ ᱢᱮᱱᱟᱜᱼᱟ? ᱨᱟᱫᱷᱩᱱᱤ᱾ ᱨᱟᱫᱷᱩᱱᱤ᱾ ᱨᱮᱰᱤ ᱢᱤᱠᱥ ᱢᱩᱨᱜᱤᱨ ᱢᱟᱝᱥᱮᱨ ᱢᱚᱥᱞᱟ ᱠᱟᱱᱟ᱾ ᱱᱤᱭᱟᱹ ᱟᱨᱚ ᱥᱟᱥᱟᱝ ᱠᱚ ᱮᱢ ᱮᱫᱟ᱾ ᱪᱮᱫ ᱛᱟᱢᱥᱟ ᱵᱟᱭ ᱞᱟᱜᱟᱣ ᱟᱠᱟᱫ ᱱᱩᱭ᱾ ᱥᱮᱯ ᱠᱟᱱᱟᱭ, ᱥᱮᱯ᱾ ᱦᱮᱸ᱾ Script writer, ᱥᱮᱯ᱾ ᱦᱮᱸ᱾ ᱯᱮᱸᱭᱟᱡᱽ ᱢᱟᱹᱨᱤᱪ ᱠᱚ ᱵᱟᱝ ᱞᱟᱜᱟᱣᱟ? ᱞᱟᱜᱟᱣ᱾ ᱱᱩᱭ ᱥᱮᱸᱜᱮᱞᱮ ᱡᱩᱞ ᱠᱮᱫᱟ, ᱟᱹᱰᱤ ᱦᱟᱦᱟᱲᱟ ᱜᱮ᱾ ᱳ, ᱥᱩᱱᱩᱢ ᱭᱟ᱾ ᱮᱭᱟ, ᱱᱩᱭ ᱵᱚᱞᱮ ᱥᱩᱱᱩᱢᱮ ᱤᱭᱟᱹᱭᱟ ᱚᱸᱰᱮ᱾ ᱢᱟ, ᱢᱟᱨᱥᱟᱞ ᱫᱚ ᱡᱩᱞ ᱢᱮ᱾ ᱵᱟᱝ ᱡᱩᱞᱩᱜᱼᱟ? ᱦᱟᱯᱳᱭ, ᱛᱟᱦᱞᱮ ᱠᱮᱢᱮᱨᱟᱧ ᱵᱚᱱᱫᱚ ᱠᱟᱛᱮ᱾ তো দর্শক, আপনারা দেখতে পাচ্ছেন, প্রথমে 1 চা চামচ আমরা তেল নিয়ে নেব। তারপর আমরা একটু ঘান্টা করব, তারপর সেখানে একটু আগুন জ্বালিয়ে দেব। আর এরকম তেলটা গরম হবে। ᱦᱳᱴᱮᱞ ᱨᱮ ᱢᱮᱱᱟᱭᱟ ᱟᱵᱚᱨᱮᱱ ᱚᱰᱤᱭᱮᱱᱥ ᱠᱚ ᱞᱟᱹᱜᱤᱫ᱾ ᱵᱟᱝ ᱭᱟ, ᱤᱧ ᱫᱚ ᱤᱱᱴᱟᱨᱱᱮᱥᱱᱟᱞ ᱨᱮᱥᱤᱯᱤᱧ ᱵᱮᱱᱟᱣ ᱫᱟ ᱵᱚᱞᱮ, ᱥᱟᱨᱟ ᱜᱚᱴᱟᱞ ᱫᱷᱟᱹᱨᱛᱤ ᱨᱮᱱ ᱦᱚᱲ ᱠᱚ᱾ ᱦᱟᱱᱮ ᱤᱝᱞᱤᱥ ᱛᱮ ᱞᱟᱹᱭ ᱢᱮ᱾ That you your egg. Yes, and here is the ᱵᱤᱞᱤ, ᱵᱤᱞᱤ in our ᱞᱩᱭᱦᱟᱹ᱾ ᱞᱩᱭᱦᱟᱹ ᱪᱮᱛᱟᱱ᱾ We ᱫᱩᱞ in ᱵᱤᱞᱤ ᱞᱩᱭᱦᱟᱹ ᱪᱮᱛᱟᱱ᱾ Yes. And now ᱟᱜᱩᱱ is fire ᱞᱟᱛᱟᱨ᱾ ᱦᱮᱸ, yes. ᱡᱩᱞᱩᱜ ᱠᱟᱱᱟ᱾ ᱦᱳᱭ᱾ And ᱵᱤᱞᱤ ᱨᱟᱯᱟᱜᱚᱜ ᱠᱟᱱᱟ᱾ ᱜᱟᱭᱤᱥ, ᱭᱩ ᱯᱮ ᱧᱮᱞ ᱧᱟᱢ ᱫᱟ ᱯᱮ᱾ ᱟᱯᱮ ᱯᱮ ᱧᱮᱞ ᱧᱟᱢ ᱫᱟ᱾ ᱴᱷᱤᱠ ᱜᱮᱭᱟ᱾ We make ᱵᱤᱞᱤ in ᱞᱩᱭᱦᱟᱹ᱾ ᱱᱩᱭᱴᱟᱜ ᱠᱟᱱᱟᱭ, ᱱᱩᱭᱴᱟᱜ ᱨᱮᱥᱤᱯᱤ ᱠᱟᱱᱟᱭ ᱱᱩᱭ᱾ ᱨᱮᱥᱤᱯᱤ᱾ Recipe man. Script writer ᱟᱵᱚᱨᱮᱱ ᱨᱮᱥᱤᱯᱤ ᱢᱮᱱ ᱠᱟᱱᱟᱭ᱾ ᱵᱤᱞᱤ ᱪᱮᱫ ᱞᱮᱠᱟ ᱛᱮᱠᱚ ᱛᱮᱭᱟᱨ ᱞᱟᱜᱟᱜᱼᱟ, ᱪᱮᱫ ᱞᱮᱠᱟ ᱛᱮ ᱵᱮᱱᱟᱣ ᱞᱟᱜᱟᱜᱼᱟ, ᱪᱮᱫ ᱞᱮᱠᱟ ᱛᱮᱠᱚ ᱥᱟᱡᱟᱣ ᱞᱟᱜᱟᱜᱼᱟ, ᱡᱚᱛᱚ ᱠᱚ ᱢᱤᱠᱥ ᱞᱟᱜᱟᱜᱼᱟ, ᱚᱱᱟ ᱠᱚ ᱩᱫᱩᱜ ᱠᱮᱫᱟᱭ᱾ ᱱᱤᱛᱚᱜ ᱦᱟᱱᱛᱮ ᱯᱷᱳᱠᱟᱥ ᱢᱮ᱾ ᱱᱤᱛᱚᱜ ᱟᱯᱮ ᱯᱮ ᱧᱮᱞ ᱫᱟᱲᱮᱭᱟᱜᱼᱟ, ᱱᱤᱭᱟᱹ ᱵᱤᱞᱤ ᱪᱮᱛᱟᱱ ᱨᱮ᱾ ᱦᱤᱸᱫᱟᱭᱟ, ᱦᱤᱸᱫᱟᱭᱟ, ᱦᱤᱸᱫᱟᱭᱟ᱾ ᱜᱷᱟᱱᱴᱟ ᱵᱟᱲᱟ ᱠᱮᱫᱟᱭ᱾ ᱮᱭ ᱥᱟᱞᱟ, ᱵᱟᱝ ᱪᱟᱞᱟᱜ ᱠᱟᱱᱟ᱾ ᱦᱩᱭᱩᱜ ᱠᱟᱱᱟ᱾ ᱪᱮᱫ ᱞᱮᱠᱟᱢ ᱟᱹᱭᱠᱟᱹᱣ ᱫᱟ? ᱦᱮᱸ, ᱟᱢᱟᱜ ᱚᱱᱩᱵᱷᱩᱛᱤ ᱠᱚ ᱪᱮᱫ ᱞᱮᱠᱟᱢ ᱟᱹᱭᱠᱟᱹᱣ ᱫᱟ? ᱟᱢᱟᱜ ᱚᱱᱛᱚᱨ ᱵᱷᱤᱛᱨᱤ ᱠᱷᱚᱡ᱾ ᱵᱩᱞᱩᱝ ᱠᱚᱢ ᱧᱚᱜ ᱜᱮᱭᱟ᱾ ᱛᱟᱦᱞᱮ ᱴᱷᱤᱠ ᱜᱮᱭᱟ᱾ ᱟᱹᱰᱤ ᱢᱚᱡᱽ ᱜᱮ ᱦᱩᱭ ᱠᱟᱱᱟ᱾ ᱦᱮᱸ᱾ ᱟᱞᱮᱭᱟᱜ ᱵᱩᱞᱩᱝ ᱫᱚ ᱡᱟᱹᱥᱛᱤ ᱫᱚ ᱚᱰᱚᱠ ᱜᱮᱭᱟ᱾ ᱪᱮᱫ ᱵᱟᱝ ᱪᱤᱠᱟᱹᱭᱮᱫ ᱠᱟᱱ, ᱟᱡ ᱦᱚᱸ ᱵᱟᱭ ᱵᱟᱲᱟᱭᱟ᱾ ᱮ ᱜᱚ᱾ ᱦᱮᱸ, ᱤᱭᱟᱹ᱾ ᱜᱷᱩᱴᱟᱹᱣ ᱮᱲ ᱠᱮᱫᱮᱭᱟᱭ᱾ ᱜᱩᱰᱟᱹᱣᱫᱤ ᱠᱟᱱᱟᱭ, ᱟᱯᱮ ᱯᱮ ᱧᱮᱞ ᱧᱟᱢ ᱮᱫᱟ᱾ ᱜᱩᱰᱟᱹᱣ ᱱᱟᱭ᱾ ᱪᱮᱫ ᱞᱮᱠᱟᱭ ᱛᱟᱣᱟ ᱮᱲ ᱠᱮᱫᱮᱭᱟ ᱩᱱᱤ ᱵᱤᱞᱤ᱾ ᱱᱤᱛᱚᱜ ᱵᱤᱞᱤ ᱫᱚ ᱵᱷᱟᱡᱟᱭᱮᱱᱟᱭ᱾ ᱱᱚᱣᱟ ᱜᱮᱵᱚᱱ ᱧᱮᱞ ᱧᱟᱢ ᱮᱫᱟ᱾ ᱵᱤᱞᱤ ᱚᱠᱟᱨᱮᱢ ᱫᱚᱦᱚᱭᱟ ᱱᱤᱛᱚᱜ? ᱟᱹᱜᱩᱭ ᱢᱮ ᱛᱷᱟᱹᱨᱤ᱾ ᱛᱷᱟᱹᱨᱤ, ᱛᱷᱟᱹᱨᱤ, ᱦᱟᱹᱭ, ᱦᱟᱹᱭ, ᱫᱩ, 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 ᱱᱤᱛᱚᱜ ᱥᱚᱢᱚᱭ ᱢᱮᱱᱟᱜ ᱜᱮᱭᱟ᱾ ᱦᱟᱱᱟ ᱠᱚᱞ ᱴᱷᱮᱱ ᱤᱫᱤ ᱠᱟᱜ ᱢᱮ ᱜᱟᱹᱭ᱾ ᱫᱚᱦᱚ ᱦᱚᱴᱚ ᱠᱟᱫᱟ᱾ ᱵᱚᱱᱫᱚᱭ ᱢᱮᱥᱮ ᱱᱚᱣᱟ᱾ ᱤᱭᱟ, ᱚᱱᱟ ᱵᱚᱱᱫᱚ ᱵᱟᱢ ᱫᱟᱲᱮᱭᱟᱜ ᱠᱟᱱᱟ, ᱱᱚᱝᱠᱟᱭᱟᱢ᱾ ᱭᱟ᱾ ᱧᱮᱞ ᱠᱮᱫᱟᱢ? ᱛᱚ, ᱦᱚᱸᱜᱼᱚᱭ ᱵᱮᱱᱟᱣ ᱠᱮᱫᱟ ᱵᱤᱞᱤ᱾ ᱵᱤᱞᱤᱧ ᱵᱮᱱᱟᱣ ᱠᱮᱫᱟ᱾ ᱵᱤᱞᱤ ᱨᱮ ᱤᱭᱟᱹ᱾ ᱪᱮᱫ ᱤᱭᱟᱹ? ᱦᱮᱸ, ᱦᱮᱸ, ᱯᱟᱥᱮ ᱠᱮᱫᱟ ᱵᱤᱱ᱾ ᱛᱟᱨᱯᱚᱨ ᱱᱤᱛᱚᱜ ᱟᱨ ᱢᱤᱫᱴᱟᱝ, ᱟᱨ ᱢᱤᱫᱴᱟᱝ ᱢᱮᱱᱟᱭᱟ᱾ ᱟᱨᱦᱚᱸ? ᱵᱤᱞᱤ ᱵᱚᱱ ᱤᱭᱟᱹᱭᱟ᱾ ᱦᱮᱸ, ᱚᱱᱟ ᱢᱟ ᱴᱨᱮᱞᱟᱨ ᱛᱟᱦᱮᱸ ᱠᱟᱱᱟ᱾ ᱱᱤᱛᱚᱜ ᱢᱟ ᱢᱩᱵᱷᱤ ᱦᱩᱭᱩᱜᱼᱟ᱾ ᱚᱱᱟ ᱫᱚ ᱱᱤᱛᱚᱜ ᱪᱮᱫ ᱞᱮᱠᱟᱛᱮ, ᱪᱮᱫ ᱞᱮᱠᱟᱛᱮ ᱠᱚᱨᱟᱣ ᱞᱟᱜᱟᱜᱼᱟ, ᱚᱱᱟ ᱱᱤᱛᱚᱜ ᱟᱯᱮ ᱯᱮ ᱧᱮᱞ ᱧᱟᱢ ᱮᱫᱟ᱾ ᱛᱤᱦᱤᱧ ᱟᱵᱚᱨᱮᱱ ᱥᱠᱨᱤᱯᱴ ᱨᱟᱭᱴᱟᱨ, ᱨᱮᱥᱤᱯᱤ ᱢᱮᱱ᱾ ᱤᱧ ᱫᱚᱧ ᱵᱩᱡᱷᱟᱹᱣ ᱞᱮᱫᱟ ᱡᱮ ᱱᱩᱭ ᱫᱚ ᱟᱹᱰᱤ ᱢᱚᱡᱽ ᱫᱟᱲᱮᱭᱟᱜ ᱜᱮᱭᱟᱭ᱾ ᱦᱮᱸ, ᱢᱟ ᱨᱮᱰᱤ, ᱮᱠᱥᱚᱱ᱾ ᱱᱤᱛᱚᱜ ᱤᱧ ᱧᱮᱞᱮ ᱠᱟᱱ ᱵᱟᱭ ᱵᱟᱲᱟᱭᱟ ᱵᱷᱤᱰᱤᱭᱳ ᱟᱲᱟᱜ ᱜᱮ᱾ ᱣᱟᱦ᱾ ᱣᱟᱦ᱾ ᱞᱚ ᱠᱟᱱᱟ᱾ ᱱᱚᱥᱴᱚ᱾ ᱚᱱᱠᱟᱭ ᱛᱚ ᱫᱤᱠᱛᱟᱥᱤ᱾ ᱚᱠᱟᱴᱟᱜ ᱥᱚ ᱠᱟᱛᱮ? ᱛᱟᱦᱞᱮ ᱤᱭᱟᱹᱭ ᱢᱮ, ᱞᱟᱦᱟ ᱵᱟᱢ ᱦᱮᱡ ᱞᱮᱱ, ᱪᱮᱠᱟᱛᱮ ᱵᱚᱱ ᱵᱩᱡᱷᱟᱹᱣᱟ ᱭᱟ? ᱧᱮᱞ ᱞᱟᱜᱟᱭ ᱢᱮ, ᱪᱮᱫ ᱞᱮᱠᱟ ᱧᱮᱞᱚᱜᱼᱟ᱾ ᱱᱚᱥᱴᱚ ᱜᱮ ᱛᱟᱦᱮᱸ ᱵᱩᱡᱷᱟᱹᱣ᱾ ᱦᱮᱸ᱾ ᱦᱮᱸ, ᱦᱮᱸ, ᱱᱚᱥᱴᱚ ᱜᱮᱭᱟ᱾ ᱦᱮᱸ, ᱱᱚᱥᱴᱚ ᱜᱮᱭᱟ᱾ ᱥᱚ ᱠᱟᱱ ᱛᱤᱧᱟᱹ᱾ ᱩᱱᱤ ᱫᱚ ᱤᱭᱟᱹ᱾ ᱵᱟᱧᱪᱟᱣ ᱞᱮᱱᱟ ᱟᱹᱞᱤᱧ ᱫᱚ ᱵᱤᱞᱤ ᱵᱷᱟᱡᱟ ᱠᱷᱚᱱ᱾ ᱠᱟᱹᱢᱤ ᱠᱚ ᱢᱮᱱ ᱛᱤᱧᱟᱹ᱾ ᱫᱩᱨᱵᱷᱟᱜᱽᱜᱚ ᱵᱚᱥᱚᱛᱚ ᱚᱱᱟ ᱵᱤᱞᱤ ᱫᱚ ᱵᱟᱹᱲᱤᱡ ᱜᱮ ᱛᱟᱦᱮᱸ ᱠᱟᱱᱟ᱾ ᱚᱱᱟ ᱵᱤᱞᱤ ᱫᱚ ᱵᱷᱟᱡᱟ ᱫᱚ ᱵᱟᱝ ᱦᱩᱭ ᱞᱮᱱᱟ᱾ ᱚᱱᱟᱛᱮ ᱫᱚᱠᱟᱱ ᱠᱷᱚᱱ ᱵᱤᱞᱤ ᱠᱤᱨᱤᱧ ᱥᱚᱢᱚᱭ ᱧᱮᱞ ᱠᱟᱛᱮ ᱯᱮ ᱠᱤᱨᱤᱧᱟ, ᱯᱚᱥᱟᱜ ᱠᱟᱛᱮ ᱯᱮ ᱠᱤᱨᱤᱧᱟ, ᱚᱠᱟᱴᱟᱜ ᱵᱷᱟᱜᱮ ᱜᱮᱭᱟ, ᱚᱠᱟᱴᱟᱜ ᱵᱟᱹᱲᱤᱡ ᱜᱮᱭᱟ, ᱵᱟᱝᱠᱷᱟᱱ ᱱᱚᱝᱠᱟ ᱯᱮ ᱯᱩᱥᱟᱹᱲᱚᱜᱼᱟ᱾ ᱦᱳᱭ, ᱡᱚᱢ ᱫᱚ ᱪᱟᱵᱟᱭᱮᱱ ᱛᱤᱧᱟᱹ ᱦᱟᱸᱜ ᱱᱤᱛᱚᱜ ᱫᱚ᱾ ᱱᱩᱭ ᱫᱚ ᱠᱟᱹᱢᱤ ᱫᱚ ᱵᱚᱞᱮ ᱪᱟᱵᱟᱭᱮᱱ ᱛᱟᱭᱟ, ᱵᱟᱧᱪᱟᱣ ᱮᱱᱟᱭ ᱵᱚᱞᱮ᱾ ᱟᱨ ᱱᱚᱰᱮ ᱥᱮᱱ ᱪᱟᱞᱟᱜ ᱠᱟᱱᱟ᱾ ᱱᱚᱜᱼᱚᱭ ᱯᱮ ᱧᱮᱞ ᱧᱟᱢᱮᱫ ᱠᱟᱱ, ᱱᱤᱭᱟᱹ ᱫᱚ ᱟᱞᱮᱭᱟᱜ ᱥᱮᱨᱮᱧ ᱠᱟᱱᱟ, 1 2 3᱾ ᱱᱤᱛᱚᱜ ᱫᱚ ᱚᱠᱟᱴᱟᱜ ᱥᱮᱨᱮᱧ ᱪᱟᱞᱟᱜ ᱠᱟᱱᱟ, ᱱᱚᱜᱼᱚᱭ ᱱᱤᱭᱟᱹᱴᱟᱜ, ᱪᱮᱫ ᱵᱟᱝ ᱧᱩᱛᱩᱢ, ᱟᱪᱪᱷᱟ ᱦᱳᱠ, ᱮᱴᱟᱜ ᱦᱮᱡ ᱮᱱᱟ᱾ ᱟᱯᱮᱭᱟᱜ ᱚᱱᱟ ᱫᱚ ᱫᱩᱨᱵᱷᱟᱜᱽᱜᱚ ᱠᱟᱱᱟ ᱡᱮ ᱵᱤᱞᱤ ᱥᱟᱹᱨᱤ ᱨᱮ ᱞᱟᱦᱟ ᱨᱮᱜᱮ ᱯᱚᱥᱟᱜ ᱠᱟᱱᱟ᱾ ᱦᱳᱭ᱾ ᱱᱚᱥᱴᱚᱭᱮᱱᱟᱭ᱾ ᱪᱤᱠᱟᱹᱭᱟ ᱢᱮᱱᱛᱮ? ᱨᱮᱸᱜᱮᱡ ᱦᱚᱲ᱾ ᱨᱮᱸᱜᱮᱡ ᱦᱚᱲ ᱠᱟᱱᱟ᱾ ᱥᱟᱹᱨᱤ, ᱥᱟᱹᱨᱤ ᱮᱠᱴᱟ ᱥᱟᱹᱨᱤ᱾ ᱦᱮᱸ, ᱥᱟᱹᱨᱤ᱾ ᱚᱠᱟᱨᱮ ᱮᱠᱴᱟ ᱵᱟᱭᱨᱮ ᱮᱠᱴᱟ᱾ ᱦᱮᱸ, ᱴᱷᱤᱠ ᱜᱮᱭᱟ᱾ ᱟᱨ ᱪᱮᱫ ᱮᱢ ᱠᱷᱚᱡᱚᱜ ᱠᱟᱱᱟ? ᱟᱨᱦᱚᱸ? ᱵᱟᱹᱦᱩ? ᱚᱠᱟ ᱠᱚᱨᱮ ᱢᱮᱱᱟᱜ?